ᱱᱚᱣᱟ ᱟᱱᱟᱲᱟ IW ᱨᱮ ᱥᱮᱴᱮᱨ ᱦᱩᱭ ᱠᱟᱱᱟ᱾ ᱟᱫᱚ ᱛᱤᱦᱤᱧ IW ᱴᱷᱮᱱ ᱢᱤᱫᱴᱮᱱ ᱢᱮᱢᱳᱨᱮᱱᱰᱟᱢ ᱮᱢ ᱦᱩᱭᱱᱟ᱾ ᱚᱱᱟ ᱫᱚ ᱳᱭᱮᱥᱴ ᱵᱮᱝᱜᱚᱞ ᱥᱟᱱᱛᱟᱞ ᱴᱤᱪᱟᱨ ᱮᱥᱳᱥᱤᱭᱮᱥᱚᱱ ᱯᱩᱨᱩᱞᱤᱭᱟᱹ ᱡᱮᱞᱟ ᱠᱚᱢᱤᱴᱤ ᱯᱟᱦᱴᱟ ᱠᱷᱚᱱ᱾ ᱟᱫᱚ ᱛᱤᱦᱤᱧ ᱤᱧ ᱜᱮ ᱥᱚᱛᱨᱩᱜᱷᱚᱱ ᱢᱩᱨᱢᱩ ᱥᱮᱠᱨᱮᱴᱟᱨᱤ ᱞᱮᱠᱟᱛᱮ ᱱᱚᱰᱮ ᱥᱟᱢᱟᱝ ᱦᱩᱭ ᱞᱮᱱᱟ᱾ ᱟᱫᱚ IW ᱡᱟᱦᱟᱸ ᱠᱚ ᱟᱞᱮ ᱞᱮ ᱥᱟᱢᱟᱝ ᱟᱫᱮᱭᱟ ᱰᱤᱢᱟᱱᱰ, ᱚᱱᱟ ᱫᱚ ᱡᱟᱦᱟᱸ ᱱᱚᱣᱟ ᱟᱱᱟᱲᱟ IW ᱨᱮᱱᱟᱜ ᱡᱟᱦᱟᱸ ᱛᱤᱱᱟᱹᱜ ᱥᱴᱮᱥᱚᱱ ᱠᱚᱨᱮ ᱢᱮᱱᱟᱜᱼᱟ, ᱚᱞ ᱪᱤᱠᱤ ᱛᱮ ᱚᱞ ᱥᱴᱮᱥᱚᱱ ᱨᱮ, ᱚᱱᱟ ᱠᱚ ᱠᱟᱹᱴᱤᱡ ᱠᱟᱹᱴᱤᱡ ᱜᱮᱭᱟ᱾ ᱟᱫᱚ ᱚᱱᱟᱛᱮ ᱱᱚᱰᱮ ᱠᱩᱥᱴᱟᱹᱲ, ᱵᱟᱜᱟᱞᱤᱭᱟᱹ, ᱪᱷᱚᱰᱨᱟ, ᱟᱱᱟᱲᱟ, ᱱᱚᱜᱼᱚ ᱱᱚᱣᱟ ᱠᱚ ᱥᱟᱱᱟᱢ ᱥᱴᱮᱥᱚᱱ ᱨᱮᱜᱮ ᱡᱟᱛᱮ ᱞᱟᱹᱴᱩ ᱞᱟᱹᱴᱩ ᱚᱞᱚᱜ ᱢᱟ, ᱥᱮᱢ ᱮᱠᱵᱟᱨ ᱠᱮᱴᱟᱜᱚᱨᱤ ᱚᱞᱚᱜ ᱢᱟ, ᱚᱱᱟ ᱞᱟᱹᱜᱤᱫ ᱛᱮ ᱟᱞᱮ ᱱᱩᱭ IW ᱴᱷᱮᱱ ᱞᱮ ᱥᱮᱴᱮᱨ ᱞᱮᱱᱟ᱾ ᱟᱫᱚ IW ᱚᱱᱟᱜᱮ ᱱᱚᱣᱟ ᱠᱚ ᱰᱤᱢᱟᱱᱰ ᱧᱮᱞ ᱠᱟᱛᱮ ᱮ ᱢᱮᱱ ᱠᱮᱜᱼᱟ, ᱱᱤᱛ ᱚᱠᱛᱚ ᱨᱮ ᱟᱞᱮ ᱱᱚᱜᱼᱚ ᱱᱚᱣᱟ ᱵᱳᱨᱰ ᱠᱚᱞᱮ ᱱᱤᱛᱚᱜ ᱞᱮ ᱡᱷᱟᱞᱟ ᱤᱭᱟᱹ ᱟᱠᱟᱫᱟ, ᱪᱷᱟᱰᱟᱣ ᱠᱟᱜᱼᱟ ᱞᱮ᱾ ᱟᱫᱚ ᱛᱟᱦᱚᱞᱮ ᱠᱷᱟᱱ ᱥᱩᱡᱳᱜᱽ ᱧᱟᱢ ᱟᱠᱟᱱᱟ, ᱛᱟᱦᱚᱞᱮ ᱚᱱᱠᱟ ᱜᱮ ᱥᱮᱢ ᱞᱮᱠᱟᱜᱮ ᱮᱠᱵᱟᱨᱮ ᱡᱚᱛᱚ ᱜᱤᱧ ᱚᱞᱟ᱾ ᱟᱫᱚ ᱦᱮᱸ ᱥᱤᱠᱟᱹᱨ ᱠᱮᱫᱟᱭ, ᱢᱮᱱᱫᱟᱭ ᱤᱢᱤᱰᱤᱭᱮᱴ ᱨᱮ ᱟᱯᱮ ᱫᱚᱯᱮ ᱠᱤᱪᱷᱩ ᱫᱤᱱ ᱵᱟᱫᱽ ᱨᱮᱜᱮ ᱯᱮ ᱧᱮᱞ ᱧᱟᱢᱟ ᱡᱮ ᱟᱵᱚ ᱵᱟᱝᱞᱟ, ᱤᱝᱨᱮᱡᱤ, ᱦᱤᱱᱫᱤ ᱪᱮᱫ ᱞᱮᱠᱟ ᱚᱞᱚᱜᱼᱟ, ᱚᱱᱠᱟ ᱜᱮ ᱥᱟᱱᱛᱟᱞᱤ ᱛᱮᱦᱚᱸ ᱚᱞᱚᱜᱼᱟ᱾